ᱦᱟᱭ ᱜᱟᱭᱤᱥ, ᱟᱨ ᱢᱤᱫᱴᱮᱱ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱠᱚ welcome. ᱛᱚ ᱜᱟᱭᱤᱥ, ᱛᱮᱦᱮᱧᱟᱜ ᱱᱤᱭᱟᱹ ᱵᱷᱤᱰᱤᱭᱳ ᱨᱮ ᱟᱯᱮ ᱡᱷᱚᱛᱚ ᱜᱮ ᱥᱟᱹᱜᱩᱱ ᱫᱟᱨᱟᱢ᱾ ᱛᱚ ᱜᱟᱭᱤᱥ, ᱤᱭᱩᱴᱩᱵᱽ ᱨᱮ ᱮᱵᱷᱨᱤᱰᱮ ᱢᱤᱫᱴᱮᱱ ᱵᱟᱝ ᱢᱤᱫᱴᱮᱱ ᱟᱯᱰᱮᱴ ᱤᱭᱩᱴᱩᱵᱽ ᱠᱷᱩᱫ ᱟᱹᱜᱩᱭᱮᱫᱟᱭ᱾ ᱛᱚ ᱱᱤᱛᱚᱜ ᱡᱟᱦᱟᱸ ᱟᱯᱰᱮᱴ ᱤᱭᱩᱴᱩᱵᱽ ᱟᱹᱜᱩ ᱠᱟᱫᱟᱭ, ᱱᱚᱣᱟ ᱟᱵᱚ ᱠᱚ ᱛᱟᱞᱟᱨᱮ ᱟᱹᱰᱤ ᱯᱨᱚᱵᱞᱮᱢ ᱦᱩᱭᱩᱜᱼᱟ ᱢᱤᱫ ᱥᱚᱢᱚᱭ᱾ ᱪᱮᱫᱟᱜ ᱥᱮ ᱱᱤᱛᱚᱜ ᱱᱚᱣᱟ ᱟᱯᱰᱮᱴ ᱞᱤᱭᱮ ᱡᱷᱚᱛᱚ ᱟᱭᱢᱟ ᱡᱟᱦᱟᱸ ᱛᱤᱱᱟᱹᱜ ᱜᱮ ᱠᱨᱤᱭᱮᱴᱟᱨ ᱢᱮᱱᱟᱜ ᱠᱚᱣᱟ, ᱱᱚᱣᱟ ᱟᱯᱰᱮᱴ ᱛᱮ ᱡᱷᱚᱛᱚ ᱦᱚᱲ ᱜᱮ ᱠᱷᱩᱥᱤ ᱵᱟᱹᱱᱩᱜ ᱠᱚᱣᱟ᱾ ᱚᱱᱟ ᱟᱯᱰᱮᱴ ᱠᱷᱟᱹᱛᱤᱨ ᱛᱮ ᱟᱹᱰᱤ ᱟᱭᱢᱟ ᱦᱚᱲ ᱫᱩᱠ ᱠᱚ ᱵᱩᱡᱷᱟᱹᱣ ᱮᱫᱟ᱾ ᱛᱚᱵᱮ ᱤᱱᱟᱹ ᱟᱯᱰᱮᱴ ᱡᱟᱦᱟᱸ ᱤᱭᱩᱴᱩᱵᱽ ᱟᱹᱜᱩ ᱠᱟᱫᱟᱭ, ᱚᱱᱟ ᱟᱯᱰᱮᱴ ᱫᱚ ᱡᱷᱚᱛᱚ ᱦᱚᱲ ᱜᱮ ᱢᱟᱱᱟᱣ ᱵᱟᱛᱟᱣ ᱛᱮᱜᱮ ᱦᱩᱭᱩᱜ ᱛᱟᱵᱚᱱᱟ, ᱟᱨ ᱵᱟᱝᱠᱷᱟᱱ ᱫᱚ ᱟᱵᱚᱣᱟᱜ ᱪᱮᱱᱮᱞ ᱴᱟᱨᱢᱤᱱᱮᱴ ᱦᱚᱸ ᱫᱟᱲᱮᱭᱟᱜᱼᱟ ᱟᱨ ᱰᱤᱞᱤᱴ ᱦᱚᱸ ᱫᱟᱲᱮᱭᱟᱜᱼᱟ, ᱪᱮᱱᱮᱞ ᱰᱤᱢᱚᱱᱮᱴᱟᱭᱡᱮᱥᱚᱱ ᱦᱚᱸ ᱫᱟᱲᱮᱭᱟᱜᱼᱟ, ᱡᱟᱦᱟᱸ ᱵᱟᱝ ᱡᱟᱦᱟᱸ ᱦᱩᱭ ᱫᱟᱲᱮᱭᱟᱜᱼᱟ᱾ ᱛᱚ ᱧᱮᱞ ᱯᱮ ᱜᱟᱛᱮ ᱠᱚ, ᱤᱭᱩᱴᱩᱵᱽ ᱨᱮ ᱤᱭᱩᱴᱩᱵᱽ ᱠᱷᱩᱫ ᱦᱟᱱᱟ ᱵᱟᱝ ᱱᱚᱣᱟ ᱟᱯᱰᱮᱴ ᱟᱹᱜᱩᱭᱮᱫᱟᱭ᱾ ᱛᱚ ᱚᱱᱟ ᱤᱫᱤ ᱠᱟᱛᱮᱫ ᱟᱨ ᱪᱮᱫ ᱮᱢ ᱞᱟᱹᱭᱟ? ᱚᱱᱟ ᱤᱫᱤ ᱠᱟᱛᱮᱫ ᱪᱮᱫ ᱦᱚᱸ ᱞᱟᱹᱭ ᱵᱟᱝ ᱜᱟᱱᱚᱜᱼᱟ᱾ ᱪᱮᱫᱟᱜ ᱥᱮ ᱤᱭᱩᱴᱩᱵᱽ ᱫᱚ ᱟᱵᱚᱣᱟᱜ ᱵᱟᱝ ᱠᱟᱱᱟ, ᱱᱤᱡᱮᱨᱟᱜ ᱯᱟᱨᱥᱚᱱᱟᱞᱤᱴᱤ ᱵᱟᱝ ᱠᱟᱱᱟ ᱡᱮ ᱚᱱᱟ ᱫᱚ ᱯᱟᱨᱥᱚᱱᱟᱞ ᱠᱟᱱᱟ, ᱤᱧ ᱟᱯᱰᱮᱴ ᱵᱟᱝ ᱮᱢᱟ ᱠᱚᱣᱟᱹᱧ, ᱤᱧ ᱨᱮᱱ ᱥᱟᱵᱥᱠᱨᱟᱭᱵᱟᱨ ᱠᱚ, ᱵᱷᱤᱭᱩᱣᱟᱨᱥ ᱠᱚ ᱞᱟᱹᱜᱤᱫ ᱛᱚ ᱵᱟᱝ ᱮᱢᱟ ᱠᱚᱣᱟᱹᱧ᱾ ᱛᱚᱵᱮ ᱚᱱᱠᱟ ᱫᱚ ᱵᱟᱝ ᱠᱟᱱᱟ᱾ ᱤᱭᱩᱴᱩᱵᱽ ᱨᱮ ᱡᱟᱦᱟᱸᱭ ᱜᱮ ᱦᱤᱡᱩᱜᱼᱟᱭ ᱩᱱᱤ ᱜᱮ ᱠᱟᱹᱢᱤᱭᱟᱭ᱾ ᱛᱚ ᱤᱭᱩᱴᱩᱵᱽ ᱨᱮ ᱫᱤᱱ ᱯᱨᱚᱛᱤᱫᱤᱱ ᱟᱯᱰᱮᱴ ᱟᱯᱰᱮᱴ ᱛᱮ ᱤᱭᱩᱴᱩᱵᱽ ᱜᱮ ᱯᱩᱨᱟᱹ ᱮᱢᱚᱱ ᱢᱤᱫᱴᱮᱱ ᱯᱞᱟᱴᱯᱷᱚᱨᱢ ᱛᱮᱭᱟᱨ ᱪᱟᱵᱟᱭ ᱫᱟᱠᱚ᱾ ᱱᱚᱰᱮ ᱟᱹᱰᱤ ᱟᱭᱢᱟ ᱠᱨᱤᱭᱮᱴᱟᱨ ᱠᱚ ᱡᱟᱦᱟᱸᱭ ᱦᱮᱡ ᱠᱟᱛᱮ ᱠᱟᱹᱢᱤ ᱠᱟᱜᱼᱟ ᱠᱚ, ᱟᱨᱱᱤᱝ ᱫᱟᱲᱮ ᱠᱟᱜᱼᱟ ᱠᱚ, ᱛᱚ ᱩᱱᱠᱩ ᱫᱚ ᱵᱟᱠᱚ ᱫᱟᱲᱮᱭᱟᱜᱼᱟ ᱠᱚ᱾ ᱪᱮᱫᱟᱜ ᱥᱮ ᱤᱭᱩᱴᱩᱵᱽ ᱮᱵᱷᱨᱤᱰᱮ ᱪᱟᱞᱟᱠ ᱪᱚᱛᱩᱨ ᱵᱮᱱᱟᱜ ᱠᱟᱱᱟᱭ᱾ ᱛᱚ ᱧᱮᱞ ᱯᱮ, ᱱᱤᱛᱚᱜ ᱟᱵᱚ ᱠᱚ ᱛᱟᱞᱟᱨᱮ ᱡᱟᱦᱟᱱ ᱟᱯᱰᱮᱴ ᱤᱭᱩᱴᱩᱵᱽ ᱟᱹᱜᱩ ᱠᱟᱫᱟᱭ, ᱚᱱᱟ ᱫᱚ ᱟᱹᱰᱤ ᱟᱭᱢᱟ ᱦᱚᱲ ᱴᱷᱮᱱ ᱜᱮ ᱫᱩᱠ ᱵᱩᱡᱷᱟᱹᱜ ᱠᱟᱱᱟ᱾ ᱪᱮᱫᱟᱜ ᱞᱟᱹᱭ ᱢᱮᱥᱮ, ᱤᱧ ᱵᱩᱡᱷᱟᱹᱣ ᱫᱟᱲᱮᱭᱟᱜ ᱠᱟᱱ ᱜᱮᱭᱟᱹᱧ, ᱤᱧ ᱱᱩᱠᱩ ᱦᱚᱲᱟᱜ ᱫᱟᱨᱫᱤᱧ ᱵᱩᱡᱷᱟᱹᱣ ᱫᱟᱲᱮᱭᱟᱜ ᱠᱟᱱᱟ᱾ ᱛᱚ ᱚᱱᱟ ᱠᱚ ᱟᱛᱮᱫ ᱫᱚ ᱟᱞᱚᱯᱮ ᱴᱮᱱᱥᱮᱱ ᱦᱟᱛᱟᱣᱟ᱾ ᱪᱮᱫᱟᱜ ᱥᱮ ᱟᱢ ᱱᱤᱭᱟᱹ ᱯᱞᱟᱴᱯᱷᱚᱨᱢ ᱨᱮ ᱪᱟᱦᱮ ᱨᱮᱜᱩᱞᱟᱨ ᱠᱟᱹᱢᱤ ᱫᱟᱲᱮᱭᱟᱜ ᱟᱢ, ᱪᱟᱦᱮ ᱯᱟᱨᱴ ᱴᱟᱭᱤᱢ ᱞᱮᱠᱟᱢ ᱦᱟᱛᱟᱣ ᱫᱟᱲᱮᱭᱟᱜᱼᱟ᱾ ᱛᱚ ᱚᱱᱟ ᱫᱚ ᱟᱢᱟᱜ ᱪᱮᱛᱟᱱ ᱨᱮᱜᱮ ᱰᱤᱯᱮᱱᱰᱟᱭ᱾ ᱛᱚᱵᱮ ᱤᱭᱩᱴᱩᱵᱽ ᱨᱮ ᱯᱞᱟᱴᱯᱷᱚᱨᱢ ᱨᱮ ᱟᱢ ᱠᱟᱹᱢᱤ ᱞᱮᱠᱷᱟᱱ ᱤᱭᱩᱴᱩᱵᱽ ᱨᱮᱱᱟᱜ ᱨᱩᱞᱥ ᱨᱮᱜᱩᱞᱮᱥᱚᱱ ᱟᱢ ᱱᱚᱣᱟ ᱠᱚ ᱯᱷᱚᱞᱳ ᱦᱩᱭᱩᱜ ᱛᱟᱢᱟ, ᱛᱚᱵᱮ ᱟᱢ ᱱᱚᱣᱟ ᱯᱞᱟᱴᱯᱷᱚᱨᱢ ᱨᱮ ᱴᱤᱠᱟᱹᱣ ᱛᱟᱦᱮᱸ ᱫᱟᱲᱮᱭᱟᱜ ᱟᱢ, ᱟᱨ ᱵᱟᱝᱠᱷᱟᱱ ᱫᱚ ᱵᱟᱝ ᱜᱮᱢ ᱫᱟᱲᱮᱭᱟᱜ ᱜᱮᱭᱟ᱾ ᱛᱚᱵᱮ ᱵᱤᱥᱮᱥ ᱠᱟᱛᱮ ᱡᱟᱦᱟᱸᱭ ᱜᱮ ᱱᱟᱣᱟ ᱠᱨᱤᱭᱮᱴᱟᱨ ᱦᱤᱡᱩᱜᱼᱟᱭ, ᱢᱤᱫᱴᱤᱝ ᱜᱟᱹᱞᱛᱤ ᱠᱷᱟᱹᱛᱤᱨ ᱛᱮ ᱥᱮ ᱢᱤᱫᱴᱤᱝ ᱢᱤᱥᱞᱤᱰᱤᱝ ᱠᱷᱟᱹᱛᱤᱨ ᱛᱮ ᱟᱭᱟᱜ ᱪᱮᱱᱮᱞ ᱡᱩᱫᱤ ᱵᱟᱭ ᱪᱟᱱᱥ ᱴᱟᱨᱢᱤᱱᱮᱴᱚᱜ ᱛᱟᱭᱟ ᱥᱮ ᱵᱟᱭ ᱪᱟᱱᱥ ᱡᱩᱫᱤ ᱢᱚᱱᱮᱴᱟᱭᱡᱮᱥᱚᱱ ᱠᱷᱚᱱᱟᱜ ᱰᱤᱢᱚᱱᱮᱴᱟᱭᱡᱮᱥᱚᱱᱚᱜ ᱛᱟᱭᱟ, ᱛᱟᱦᱚᱞᱮ ᱩᱱᱤ ᱟᱹᱰᱤ ᱢᱟᱨᱟᱝ ᱯᱨᱚᱵᱞᱮᱢ ᱨᱮ ᱧᱩᱨ ᱫᱟᱲᱮᱭᱟᱜᱼᱟᱭ᱾ ᱚᱱᱮ ᱚᱱᱟ ᱟᱯᱰᱮᱴ ᱵᱟᱨᱮ ᱛᱮᱜᱮ ᱤᱭᱩᱴᱩᱵᱽ ᱟᱹᱜᱩ ᱠᱟᱫᱟᱭ᱾ ᱢᱟᱱᱮ ᱵᱤᱥᱮᱥ ᱠᱟᱛᱮ ᱢᱤᱫ ᱠᱟᱛᱷᱟ ᱛᱮᱫᱚ ᱞᱟᱹᱭᱟᱠᱚ, ᱤᱭᱩᱴᱩᱵᱽ ᱨᱤᱮᱯᱞᱟᱭ ᱥᱮ ᱨᱤᱮᱯᱞᱟᱭ ᱯᱚᱞᱤᱥᱤ ᱢᱚᱱᱮᱴᱟᱭᱡᱮᱥᱚᱱ ᱞᱟᱹᱜᱤᱫ ᱡᱟᱦᱟᱸ ᱨᱩᱞᱥ ᱟᱹᱜᱩ ᱠᱟᱫᱟᱭ, ᱚᱱᱟ ᱫᱚ ᱟᱵᱚ ᱴᱷᱮᱱ ᱟᱹᱰᱤ ᱫᱩᱠ ᱨᱮᱱᱟᱜ ᱠᱟᱛᱷᱟ᱾ ᱪᱮᱫᱟᱜ ᱥᱮ ᱡᱷᱚᱛᱚ ᱟᱭᱢᱟ ᱠᱨᱤᱭᱮᱴᱟᱨ ᱞᱟᱹᱜᱤᱫ ᱜᱮ ᱟᱹᱜᱩ ᱠᱟᱫᱟᱭ, ᱪᱟᱦᱮ ᱩᱱᱤ ᱵᱮᱥᱤ ᱵᱮᱥᱤ ᱥᱟᱵᱥᱠᱨᱟᱭᱵᱟᱨ ᱦᱩᱭᱩᱜ, ᱪᱟᱦᱮ ᱠᱟᱹᱴᱤᱡ ᱥᱟᱵᱥᱠᱨᱟᱭᱵᱟᱨ ᱦᱩᱭᱩᱜ, ᱪᱟᱦᱮ ᱤᱭᱩᱴᱩᱵᱽ ᱨᱮ ᱱᱟᱣᱟ ᱜᱮ ᱦᱮᱡ ᱮᱱ, ᱪᱟᱦᱮ ᱢᱟᱨᱮ ᱦᱮᱡ ᱮᱱ, ᱡᱟᱦᱟᱸᱭ ᱜᱮ, ᱚᱱᱟ ᱟᱯᱰᱮᱴ ᱫᱚ ᱡᱷᱚᱛᱚ ᱦᱚᱲ ᱞᱟᱹᱜᱤᱫ ᱜᱮ᱾ ᱛᱚ ᱤᱭᱩᱴᱩᱵᱽ ᱢᱚᱱᱤᱴᱟᱭᱡᱮᱥᱚᱱ ᱯᱚᱞᱤᱥᱤ ᱵᱟᱨᱮ ᱛᱮᱜᱮ ᱟᱯᱰᱮᱴ ᱟᱹᱜᱩ ᱠᱟᱫᱟ᱾ ᱡᱟᱦᱟᱸᱭ ᱠᱚ ᱵᱟᱝ ᱯᱮ ᱵᱟᱰᱟᱭᱟ, ᱱᱤᱭᱟᱹ ᱵᱷᱤᱰᱤᱭᱳ ᱨᱮᱜᱮ ᱚᱱᱟ ᱰᱤᱥᱠᱟᱥ ᱮᱫ ᱫᱚ, ᱚᱱᱟ ᱵᱷᱤᱰᱤᱭᱳ ᱡᱩᱫᱤ ᱡᱟᱦᱟᱸᱭ ᱜᱮ ᱢᱟᱱᱮ ᱥᱴᱮᱯ ᱵᱟᱭ ᱥᱴᱮᱯ ᱧᱮᱞ ᱟᱯᱮ ᱥᱮ, ᱛᱟᱦᱚᱞᱮ ᱟᱯᱮ ᱯᱨᱚᱵᱞᱮᱢ ᱨᱮ ᱵᱟᱝ ᱯᱮ ᱧᱩᱨᱩᱜᱼᱟ᱾ ᱛᱚ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱧᱮᱞ ᱠᱟᱛᱮ ᱟᱯᱮ ᱵᱩᱡᱽ ᱫᱟᱲᱮᱭᱟᱜ ᱜᱮᱭᱟ ᱯᱮ ᱤᱧ ᱡᱟᱦᱟᱸ ᱠᱚ ᱠᱟᱛᱷᱟ ᱥᱮ ᱡᱟᱦᱟᱸ ᱠᱚ ᱵᱟᱛᱤᱧ ᱥᱮᱭᱟᱨ ᱮᱜᱼᱟ᱾ ᱟᱥᱟᱭ ᱫᱟᱹᱧ ᱡᱟᱦᱟᱸᱭ ᱢᱤᱫᱴᱮᱱ ᱠᱨᱤᱭᱮᱴᱟᱨ ᱡᱩᱫᱤ ᱯᱷᱚᱞᱳᱭᱟ ᱥᱮ ᱴᱷᱤᱠ ᱴᱷᱟᱠ ᱵᱷᱟᱵᱽᱛᱮ, ᱛᱟᱦᱚᱞᱮ ᱩᱱᱤ ᱠᱟᱛᱷᱟ ᱨᱮᱱᱟᱜ ᱠᱳᱱᱳ ᱡᱮ ᱢᱤᱫᱴᱮᱱ ᱠᱟᱛᱷᱟ ᱨᱮᱱᱟᱜ ᱣᱟᱨᱰ ᱡᱮ ᱵᱟᱭ ᱵᱩᱡᱷᱟᱹᱣ ᱫᱟᱲᱮᱭᱟᱜᱼᱟ, ᱱᱚᱝᱠᱟ ᱵᱟᱝ ᱦᱩᱭᱩᱜᱼᱟ᱾ ᱛᱚ ᱯᱨᱚᱛᱮᱠᱴᱤ ᱥᱮ ᱮᱵᱷᱨᱤ ᱠᱟᱛᱷᱟ ᱜᱮ ᱟᱡ ᱢᱚᱱᱮ ᱛᱟᱦᱮᱱ ᱛᱟᱭᱟ ᱥᱮ ᱩᱭᱦᱟᱹᱨ ᱛᱟᱦᱮᱱ ᱛᱟᱭᱟ᱾ ᱛᱚ ᱡᱟᱦᱟᱸᱭ ᱠᱚ ᱡᱩᱫᱤ ᱵᱟᱝ ᱯᱮ ᱵᱩᱡᱽ ᱫᱟᱲᱮᱭᱟᱜ ᱠᱟᱱᱟ ᱯᱮ ᱥᱮ, ᱛᱟᱦᱚᱞᱮ ᱟᱯᱮ ᱤᱧ ᱡᱮᱨᱚᱠᱚᱢ ᱨᱤᱞᱮᱴᱮᱰ ᱛᱤᱧ ᱨᱚᱲ ᱜᱮᱭᱟ, ᱟᱯᱮ ᱤᱧ ᱠᱚ ᱨᱤᱞᱮᱴᱮᱰ ᱛᱤᱧ ᱨᱚᱲ ᱜᱮᱭᱟ, ᱟᱥᱟᱭ ᱫᱟᱹᱧ ᱟᱯᱮ ᱱᱚᱣᱟ ᱠᱟᱛᱷᱟ ᱠᱚ ᱵᱩᱡᱽ ᱫᱟᱲᱮᱭᱟᱜᱼᱟ ᱯᱮ᱾ ᱧᱮᱞ ᱯᱮ, ᱯᱷᱟᱥᱴ ᱟᱯᱰᱮᱴ ᱫᱚ ᱛᱟᱦᱮᱸ ᱠᱟᱱᱟ ᱟᱜᱮ ᱪᱤᱠᱟᱹ ᱞᱮᱱᱟ, ᱤᱭᱩᱴᱩᱵᱽ ᱡᱚᱠᱷᱚᱱ ᱟᱵᱚ ᱢᱚᱱᱤᱴᱟᱭᱡᱮᱥᱚᱱ ᱞᱟᱹᱜᱤᱫ ᱮᱯᱞᱟᱭ ᱠᱟᱜᱼᱟ ᱵᱚ, ᱥᱟᱵ ᱢᱮ ᱤᱧᱟᱹᱜ 4000 ᱜᱷᱚᱱᱴᱟ ᱣᱟᱪ ᱴᱟᱭᱤᱢ ᱟᱨ 1000 ᱥᱟᱵᱥᱠᱨᱟᱭᱵᱟᱨ ᱠᱚᱢ ᱠᱟᱱᱟ ᱢᱤᱫ ᱵᱚᱪᱷᱚᱨ ᱢᱚᱫᱽᱫᱷᱮ᱾ ᱛᱚ ᱛᱟᱨᱯᱚᱨ ᱤᱧ ᱢᱚᱱᱤᱴᱟᱭᱡᱮᱥᱚᱱ ᱞᱟᱹᱜᱤᱫ ᱮᱯᱞᱟᱭ ᱞᱮᱠᱷᱟᱱ ᱪᱤᱠᱟᱹ ᱠᱚᱜᱼᱟ ᱡᱮ ᱤᱭᱩᱴᱩᱵᱽ ᱤᱧᱟᱹᱜ ᱵᱷᱤᱰᱤᱭᱳ ᱪᱮᱠᱟᱭ, ᱡᱚᱠᱷᱚᱱ ᱪᱮᱠ ᱠᱟᱛᱮ ᱡᱩᱫᱤ ᱧᱮᱞ ᱠᱟᱜᱼᱟᱭ ᱡᱮ ᱤᱧᱟᱹᱜ ᱵᱷᱤᱰᱤᱭᱳ ᱨᱮ ᱡᱟᱦᱟᱸ ᱜᱮ ᱨᱩᱞᱥ ᱠᱚ ᱢᱮᱱᱟᱜ ᱛᱤᱧᱟ ᱥᱮ ᱡᱟᱦᱟᱸ ᱠᱚ ᱨᱩᱞᱥ ᱚᱱᱩᱡᱟᱭᱤ ᱛᱮ ᱡᱩᱫᱤ ᱤᱧᱤᱧ ᱠᱟᱹᱢᱤ ᱠᱟᱫᱟ, ᱛᱚ ᱚᱱᱟ ᱠᱚ ᱡᱩᱫᱤ ᱴᱷᱤᱠ ᱴᱷᱟᱠ ᱜᱮ ᱛᱤᱧᱟ, ᱛᱟᱦᱚᱞᱮ ᱤᱭᱩᱴᱩᱵᱽ ᱢᱚᱱᱤᱴᱟᱭᱡᱮᱥᱚᱱ ᱮᱢ ᱠᱟᱱᱟᱭ᱾ ᱛᱚ ᱚᱱᱟ ᱫᱚ ᱩᱱ ᱥᱚᱢᱚᱭ ᱨᱮ ᱛᱟᱦᱮᱸ ᱠᱟᱱᱟ, ᱵᱟᱴ ᱱᱤᱛᱚᱜ ᱥᱚᱢᱚᱭ ᱪᱤᱠᱟᱹ ᱠᱟᱱᱟ, ᱤᱭᱩᱴᱩᱵᱽ ᱟᱢᱟᱜ ᱡᱩᱫᱤ ᱵᱷᱤᱰᱤᱭᱳ ᱨᱮ ᱡᱟᱦᱟᱸ ᱜᱮ ᱡᱩᱫᱤ ᱯᱨᱚᱵᱞᱮᱢ ᱛᱟᱦᱮᱱᱟ, ᱛᱟᱦᱚᱞᱮ ᱟᱢᱟᱜ ᱵᱷᱤᱰᱤᱭᱳ ᱢᱚᱱᱤᱴᱟᱭᱡᱮᱥᱚᱱ ᱡᱩᱫᱤ ᱵᱟᱭ ᱮᱢᱟᱢᱟᱭ, ᱱᱚᱛᱮ ᱡᱩᱫᱤ ᱟᱢ ᱞᱟᱹᱭᱟᱢᱟᱭ ᱡᱮ ᱟᱢᱟᱜ ᱪᱮᱱᱮᱞ ᱵᱟᱝ ᱢᱚᱱᱤᱴᱟᱭᱡᱮᱥᱚᱱᱟ, ᱛᱟᱦᱚᱞᱮ ᱟᱢᱟᱜ ᱤᱭᱩᱴᱩᱵᱽ ᱪᱤᱠᱟᱹᱭ ᱛᱟᱢᱟ, ᱢᱚᱱᱤᱴᱟᱭᱡᱮᱥᱚᱱ ᱨᱤᱡᱮᱠᱴ ᱛᱟᱢᱟᱭ᱾ ᱨᱤᱡᱮᱠᱴ ᱠᱮ ᱵᱟᱫ ᱟᱥᱚᱞ ᱠᱟᱨᱚᱱᱴᱟᱜ ᱫᱚ ᱤᱱᱟᱹᱜᱮ, ᱨᱤᱡᱮᱠᱴ ᱢᱟ ᱦᱩᱭᱮᱱᱟ, ᱮᱵᱟᱨ ᱨᱤᱡᱮᱠᱴ ᱯᱚᱨ ᱤᱭᱩᱴᱩᱵᱽ ᱢᱤᱫᱴᱤᱝ ᱪᱟᱱᱥ ᱮ ᱮᱢᱟᱜ ᱢᱮᱭᱟ ᱡᱮ 21 ᱫᱤᱱ, ᱢᱟᱱᱮ ᱡᱮᱫᱤᱱ ᱮᱯᱞᱟᱭ ᱠᱟᱫᱟᱢ ᱤᱱ ᱦᱤᱞᱳᱜ ᱠᱷᱚᱱᱟᱜ 21 ᱫᱤᱱ ᱫᱷᱟᱹᱵᱤᱡ ᱟᱢ ᱢᱤᱫᱴᱤᱝ ᱮᱯᱞᱟᱭ ᱵᱷᱤᱰᱤᱭᱳ ᱵᱮᱱᱟᱣ ᱨᱮᱱᱟᱜ ᱟᱢ ᱤᱭᱟᱹ ᱫᱟᱲᱮᱭᱟᱜ ᱟᱢ᱾ ᱛᱟᱨᱯᱚᱨᱮ ᱮᱯᱞᱟᱭ ᱵᱷᱤᱰᱤᱭᱳᱢ ᱵᱮᱱᱟᱣ ᱠᱮᱫᱟ, ᱵᱮᱱᱟᱣ ᱠᱟᱛᱮ ᱮᱯᱞᱟᱭ ᱫᱟᱲᱮᱭᱟᱫᱟᱢ᱾ ᱡᱩᱫᱤ 21 ᱫᱤᱱ ᱠᱮ ᱵᱟᱫ ᱡᱩᱫᱤ ᱮᱯᱞᱟᱭ ᱵᱷᱤᱰᱤᱭᱳ ᱯᱨᱩᱯᱷ ᱮᱱ ᱛᱟᱢᱟ, ᱛᱟᱦᱚᱞᱮ ᱢᱚᱱᱤᱴᱟᱭᱡᱮᱥᱚᱱ ᱢᱟᱱᱮ ᱪᱮᱫ ᱮᱠᱥᱮᱯᱴ ᱮᱱ ᱛᱟᱢᱟ, ᱟᱨ ᱡᱩᱫᱤ ᱵᱟᱝ ᱮᱠᱥᱮᱯᱴ ᱞᱮᱱᱟ, ᱛᱟᱦᱚᱞᱮ ᱟᱢ ᱟᱨᱚ ᱜᱷᱩᱨᱤ ᱮᱯᱞᱟᱭ ᱦᱩᱭᱩᱜ ᱛᱟᱢᱟ, ᱢᱟᱱᱮ ᱨᱤ ᱮᱯᱞᱟᱭ ᱦᱩᱭᱩᱜ ᱛᱟᱢᱟ᱾ ᱚᱱᱟ ᱫᱚ ᱛᱤᱱᱟᱹᱜ ᱫᱤᱱ ᱵᱟᱫ? ᱢᱟᱱᱮ ᱚᱱᱟ ᱫᱚ ᱟᱵᱟᱨ ᱢᱟᱱᱮ 30 ᱫᱤᱱ ᱠᱮ ᱵᱟᱫ, ᱢᱟᱱᱮ ᱥᱟᱵ ᱢᱮ ᱛᱮᱦᱮᱧ ᱮᱯᱞᱟᱭ ᱞᱮᱜᱼᱟᱢ, ᱛᱮᱦᱮᱧ ᱜᱮ ᱨᱤᱡᱮᱠᱴ ᱠᱟᱜ ᱛᱟᱢᱟ ᱠᱚ, ᱚᱱᱟ 21 ᱫᱤᱱ ᱢᱚᱫᱽᱫᱷᱮ ᱢᱟᱱᱮ ᱨᱤ ᱮᱯᱞᱟᱭ, ᱢᱟᱱᱮ ᱮᱯᱞᱟᱭ ᱵᱷᱤᱰᱤᱭᱳ ᱢᱤᱫᱴᱤᱝ ᱮᱢ ᱫᱟᱲᱮᱭᱟᱜ ᱟᱢ, ᱥᱮ ᱮᱯᱞᱟᱭ ᱵᱷᱤᱰᱤᱭᱳ ᱱᱤᱭᱮ ᱢᱤᱫᱴᱤᱝ ᱯᱷᱚᱨᱢ ᱦᱤᱡᱩᱜᱼᱟ, ᱱᱚᱣᱟ ᱯᱷᱤᱞᱟᱯ ᱠᱟᱛᱮ ᱟᱢ ᱵᱷᱮᱡᱟ ᱫᱟᱲᱮᱭᱟᱜ ᱟᱢ᱾ ᱚᱱᱟ ᱵᱟᱫ ᱛᱮ ᱡᱩᱫᱤ ᱦᱚᱸ ᱮᱯᱞᱟᱭ ᱵᱷᱤᱰᱤᱭᱳ ᱡᱩᱫᱤ ᱵᱟᱠᱚ ᱵᱩᱡᱷᱟᱹᱣ ᱫᱟᱲᱮᱭᱟᱜ ᱛᱟᱢᱟ ᱠᱚ, ᱛᱟᱦᱚᱞᱮ ᱟᱢ ᱚᱱᱟ 21 ᱫᱤᱱ ᱟᱨ ᱯᱞᱟᱥ ᱱᱚᱛᱮ 9 ᱫᱤᱱ, ᱥᱟᱵ ᱢᱮ ᱚᱱᱠᱟ 30 ᱫᱤᱱ, ᱴᱳᱴᱟᱞ 30 ᱫᱤᱱ ᱠᱮ ᱵᱟᱫ ᱟᱢ ᱢᱤᱫᱴᱮᱱ ᱢᱚᱱᱤᱴᱟᱭᱡᱮᱥᱚᱱ ᱨᱤᱮᱯᱞᱟᱭ ᱨᱮᱱᱟᱜ ᱢᱤᱫᱴᱮᱱ ᱪᱟᱱᱥ ᱮᱢ ᱧᱟᱢᱟ, ᱛᱚᱠᱷᱚᱱ ᱟᱢ ᱮᱯᱞᱟᱭ ᱫᱟᱲᱮᱭᱟᱜ ᱟᱢ᱾ 30 ᱫᱤᱱ ᱵᱟᱫ ᱢᱤᱫᱴᱮᱱ ᱪᱟᱱᱥ ᱮᱢᱟᱢᱟ ᱠᱚ, ᱚᱱᱟ ᱪᱟᱱᱥ ᱨᱮ ᱡᱩᱫᱤ ᱟᱢ ᱯᱷᱮᱞᱤᱭᱟᱨᱚᱜ ᱟᱢ ᱥᱮ ᱚᱱᱟ ᱪᱟᱱᱥ ᱨᱮ ᱡᱩᱫᱤ ᱟᱢ ᱵᱟᱝ ᱛᱤᱸᱜᱩ ᱫᱟᱲᱮᱭᱟᱜ ᱟᱢ ᱥᱮ ᱚᱱᱟ ᱪᱟᱱᱥ ᱨᱮ ᱡᱩᱫᱤ ᱟᱢ ᱵᱟᱝ ᱮᱠᱥᱮᱯᱴ ᱨᱮ ᱡᱩᱫᱤ ᱵᱟᱝ ᱮᱢ ᱫᱟᱲᱮᱭᱟᱫᱟ, ᱚᱱᱟ ᱚᱠᱟᱴᱟᱜ ᱮᱢ ᱟᱠᱟᱫ ᱢᱮᱭᱟ ᱠᱚ ᱪᱟᱱᱥ, ᱚᱱᱟ ᱟᱢ ᱚᱱᱟ ᱯᱷᱩᱞ ᱯᱷᱤᱞᱟᱯ ᱠᱟᱛᱮ ᱦᱚᱸ ᱟᱢ ᱢᱚᱱᱤᱴᱟᱭᱡᱮᱥᱚᱱ ᱮᱯᱞᱟᱭ ᱞᱟᱹᱜᱤᱫ ᱟᱢᱟᱜ ᱢᱟᱱᱮ ᱡᱟᱦᱟᱸ ᱠᱚᱱᱴᱮᱱᱴ ᱜᱮ ᱟᱢ ᱠᱚᱨᱟᱣ ᱞᱮᱜᱼᱟᱢ, ᱚᱱᱟ ᱠᱚᱱᱴᱮᱱᱴ ᱨᱮ ᱟᱢ ᱡᱟᱦᱟᱸ ᱜᱟᱹᱞᱛᱤ ᱠᱚᱨᱟᱣ ᱞᱮᱜᱼᱟᱢ, ᱚᱱᱟ ᱠᱚᱱᱴᱮᱱᱴ ᱟᱢ ᱵᱟᱝ ᱥᱩᱫᱷᱨᱟᱹᱣ ᱠᱟᱫᱟᱢ, ᱥᱮ ᱚᱱᱟ ᱡᱟᱦᱟᱸ ᱜᱮ ᱵᱷᱩᱞ ᱛᱟᱦᱮᱸ ᱠᱟᱱᱟ, ᱚᱱᱟ ᱵᱷᱩᱞ ᱜᱮ ᱢᱮᱱᱟᱜ ᱜᱮᱭᱟ, ᱥᱮ ᱡᱟᱦᱟᱸ ᱜᱮ ᱨᱚᱝ ᱠᱚ ᱛᱟᱦᱮᱸ ᱠᱟᱱᱟ, ᱚᱱᱟ ᱨᱚᱝ ᱜᱮ ᱟᱢ ᱵᱟᱝ ᱥᱚᱝᱥᱳᱫᱷᱚᱱ ᱠᱟᱫᱟᱢ, ᱚᱱᱟ ᱠᱷᱟᱹᱛᱤᱨ ᱛᱮ ᱟᱢᱟᱜ ᱪᱮᱱᱮᱞ ᱴᱟᱜ ᱟᱨᱦᱚᱸ ᱜᱷᱩᱨᱮ ᱨᱤᱡᱮᱠᱴ ᱟᱠᱟᱫᱼᱟ᱾ ᱟᱨ ᱨᱤᱡᱮᱠᱴ ᱞᱮᱠᱷᱟᱱᱮ ᱢᱟᱱᱮ 30 ᱫᱤᱱ ᱚᱠᱟᱨᱮ ᱨᱤᱡᱮᱠᱴ ᱞᱮᱱᱟ, ᱚᱸᱰᱮ ᱟᱵᱟᱨ ᱢᱟᱱᱮ ᱵᱟᱨᱭᱟ ᱪᱟᱸᱫᱚ ᱵᱮᱥᱤᱜᱼᱟ, ᱢᱟᱱᱮ 30 ᱫᱤᱱ ᱯᱞᱟᱥ ᱟᱨᱚ ᱵᱟᱨᱭᱟ ᱪᱟᱸᱫᱚ, ᱛᱤᱱᱟᱹᱜ ᱦᱩᱭᱱᱟ? 30, 30, 60 ᱮᱠᱮ 3, 90, ᱢᱟᱱᱮ ᱟᱨᱚ 90 ᱫᱤᱱ ᱟᱢᱟᱜ ᱢᱚᱱᱤᱴᱟᱭᱡᱮᱥᱚᱱ ᱨᱤᱡᱮᱠᱴ ᱨᱮᱜᱮ ᱛᱟᱦᱮᱱᱟ᱾ ᱚᱱᱟᱜᱮ ᱤᱭᱩᱴᱩᱵᱽ ᱢᱟᱨᱟᱝ ᱟᱯᱰᱮᱴ ᱟᱹᱜᱩ ᱠᱟᱫᱟᱭ, ᱢᱟᱱᱮ ᱨᱤᱮᱯᱞᱟᱭ ᱠᱚ ᱠᱷᱟᱹᱛᱤᱨ ᱛᱮ ᱡᱟᱦᱟᱸᱭ ᱢᱚᱱᱤᱴᱟᱭᱡᱮᱥᱚᱱ ᱠᱚ ᱮᱯᱞᱟᱭ ᱠᱟᱫᱟ, ᱡᱟᱦᱟᱸᱭᱟᱜ ᱨᱤᱡᱮᱠᱴᱚᱜᱼᱟ, ᱨᱤᱮᱯᱞᱟᱭ ᱵᱟᱨᱮᱛᱮ YT programme ᱚᱱᱮ ᱚᱱᱟ ᱟᱯᱰᱮᱴ ᱜᱮ ᱟᱹᱜᱩ ᱠᱟᱫᱟ᱾ ᱚᱱᱟᱜᱮ ᱟᱵᱚ ᱴᱷᱮᱱ ᱟᱹᱰᱤ ᱢᱟᱨᱟᱝ ᱫᱩᱠ᱾ ᱢᱟᱲᱟᱝ ᱪᱤᱠᱟᱹ ᱠᱚᱜᱼᱟ, ᱢᱤᱫ ᱪᱟᱸᱫᱳ ᱨᱮᱜᱮ ᱨᱤᱡᱮᱠᱴ ᱠᱟᱱᱟ, ᱟᱨᱚ ᱢᱤᱫ ᱪᱟᱸᱫᱳ ᱜᱮ, ᱢᱤᱫ ᱪᱟᱸᱫᱳ ᱵᱷᱤᱰᱤᱭᱳ ᱮᱰᱤᱴ ᱠᱚᱨᱟᱣ ᱠᱟᱛᱮ ᱟᱨᱚ ᱱᱮᱠᱥᱴ ᱤᱭᱟᱨ ᱪᱟᱸᱫᱳ ᱨᱮ ᱢᱚᱴᱟᱢᱩᱴᱤ ᱵᱷᱤᱰᱤᱭᱳ ᱠᱚᱨᱟᱣ ᱫᱟᱲᱮᱭᱟᱜ ᱠᱟᱱᱟ᱾ ᱱᱚᱝᱠᱟ ᱜᱮ ᱟᱨᱚ ᱢᱤᱫ ᱪᱟᱸᱫᱳ ᱦᱚᱭᱛᱳ ᱨᱤᱡᱮᱠᱴ ᱮᱱᱟ, ᱟᱨᱚ ᱱᱮᱠᱥᱴ ᱪᱟᱸᱫᱳ ᱮᱯᱞᱟᱭ ᱫᱟᱲᱮᱭᱟᱜ ᱠᱟᱱᱟ᱾ ᱵᱟᱴ ᱚᱱᱠᱟ ᱫᱚ ᱟᱫᱚ ᱵᱟᱝ ᱦᱩᱭᱩᱜᱼᱟ᱾ ᱢᱤᱫ ᱫᱷᱟᱣ ᱨᱮ ᱡᱩᱫᱤ ᱨᱤᱡᱮᱠᱴ ᱛᱟᱢᱟᱭ, 30 ᱫᱤᱱ ᱯᱚᱨ ᱮᱯᱞᱟᱭᱟᱢ, ᱟᱨᱚ 30 ᱫᱤᱱ ᱠᱮ ᱵᱟᱫ ᱟᱨᱚ ᱡᱩᱫᱤ ᱨᱤᱡᱮᱠᱴ ᱛᱟᱢᱟᱭ, ᱵᱮᱥ ᱟᱨᱚ 90 ᱫᱤᱱ, ᱢᱟᱱᱮ 3 ᱪᱟᱸᱫᱳ ᱣᱮᱴ ᱦᱩᱭᱩᱜ ᱛᱟᱢᱟ᱾ ᱛᱚ ᱵᱷᱟᱵᱟᱣ ᱫᱟᱲᱮᱭᱟᱜ ᱠᱟᱱᱟᱢ, ᱛᱚ ᱚᱱᱟ ᱟᱯᱰᱮᱴ ᱤᱭᱩᱴᱩᱵᱽ ᱟᱵᱚ ᱴᱷᱮᱱ ᱟᱹᱜᱩ ᱠᱟᱫᱟᱭ᱾ ᱛᱚ ᱟᱹᱰᱤ ᱢᱟᱨᱟᱝ, ᱚᱱᱟ ᱫᱚ ᱟᱹᱰᱤ ᱟᱭᱢᱟ ᱦᱚᱲ ᱜᱮ ᱞᱟᱹᱭ ᱫᱟᱠᱚ ᱚᱱᱟ ᱫᱚ ᱵᱟᱝ ᱵᱷᱟᱜᱮᱭᱟ᱾ ᱤᱧ ᱦᱚᱸ ᱚᱱᱟ ᱵᱟᱝ ᱥᱟᱯᱳᱨᱴ ᱠᱟᱱᱟ, ᱪᱮᱫᱟᱜ ᱥᱮ ᱢᱤᱫ ᱪᱟᱸᱫᱳ ᱪᱟᱸᱫᱳ ᱜᱮ ᱵᱷᱟᱜᱮ ᱛᱟᱦᱮᱸ ᱠᱟᱱᱟ, ᱵᱟᱴ ᱚᱱᱟ ᱮᱢᱚᱱ ᱤᱭᱩᱴᱩᱵᱽ ᱟᱹᱜᱩ ᱠᱟᱫᱟᱭ 90 ᱫᱤᱱ᱾ ᱛᱚ ᱵᱩᱡᱷᱟᱹᱣ ᱫᱟᱲᱮᱭᱟᱜ ᱠᱟᱱᱟ, ᱤᱭᱩᱴᱩᱵᱽ ᱨᱮ ᱡᱟᱦᱟᱸᱭ ᱦᱚᱲ ᱜᱮ ᱠᱟᱹᱢᱤ ᱨᱮᱱᱟᱜ ᱢᱟᱱᱮ ᱟᱥᱟ ᱡᱟᱦᱟᱸ ᱛᱟᱦᱮᱸ ᱠᱟᱱ ᱛᱟᱭᱟ, ᱚᱱᱟ ᱦᱚᱸ ᱵᱟᱝ ᱛᱟᱦᱮᱱ ᱛᱟᱭᱟ᱾ ᱛᱚ ᱟᱞᱚᱯᱮ ᱰᱤᱢᱳᱴᱤᱵᱷᱮᱴᱚᱜᱼᱟ᱾ ᱛᱚ ᱟᱯᱮ ᱡᱩᱫᱤ ᱡᱟᱦᱟᱸᱭ ᱱᱤᱡᱮᱨᱟᱜ ᱠᱷᱩᱫ ᱠᱟ ᱠᱚᱱᱴᱮᱱᱴ ᱠᱟᱱᱟ, ᱡᱩᱫᱤ ᱠᱷᱩᱫ ᱠᱟ ᱠᱚᱱᱴᱮᱱᱴ ᱟᱯᱮ ᱰᱟᱞᱟᱣ ᱫᱟᱯᱮ, ᱛᱟᱦᱚᱞᱮ ᱴᱮᱱᱥᱮᱱ ᱦᱟᱛᱟᱣ ᱨᱮᱱᱟᱜ ᱫᱚᱨᱠᱟᱨ ᱜᱮ ᱵᱟᱹᱱᱩᱜᱼᱟ᱾ ᱤᱭᱩᱴᱩᱵᱽ ᱨᱮ ᱟᱯᱮ ᱚᱠᱟ ᱨᱤᱞᱮᱴᱮᱰ ᱠᱚᱱᱴᱮᱱᱴ ᱵᱮᱱᱟᱣ ᱫᱟᱯᱮ ᱥᱮ ᱟᱯᱮ ᱱᱤᱡᱮᱨᱟᱜ ᱠᱚᱱᱴᱮᱱᱴ ᱯᱨᱩᱵᱷ ᱨᱮᱱᱟᱜ ᱪᱮᱥᱴᱟᱭ ᱯᱮ, ᱛᱟᱦᱚᱞᱮ ᱟᱯᱮ ᱪᱮᱱᱮᱞ ᱰᱤᱢᱚᱱᱮᱴᱟᱭᱡᱮᱥᱚᱱ ᱴᱟᱨᱢᱤᱱᱮᱴ ᱨᱮᱱᱟᱜ ᱪᱟᱱᱥ ᱦᱚᱸ ᱠᱚᱢ ᱛᱟᱦᱮᱱᱟ᱾